ᱟᱞᱚᱢ ᱨᱟᱜᱟ ᱦᱮᱸ, ᱚᱱᱮ ᱪᱷᱚᱲᱮ ᱤᱥᱤᱱᱚᱜ ᱠᱟᱱᱟ, ᱟᱞᱚᱢ ᱨᱟᱜᱟ ᱦᱮᱸ, ᱵᱟᱠᱚ ᱨᱟᱜᱟ ᱢᱚᱱᱟ, ᱵᱟᱠᱚ ᱨᱟᱜᱟ᱾ ᱟᱢ ᱫᱚ ᱟᱞᱚᱢ ᱨᱟᱜᱟ᱾ ᱥᱟᱱᱟᱢ ᱠᱚ ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱥᱟᱱᱟᱢ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱥᱮᱛᱟᱜ 6ᱴᱟ, ᱵᱷᱳᱨ 7ᱴᱟ ᱥᱮᱫ, ᱵᱷᱳᱨ 7ᱴᱟᱧ ᱢᱮᱱᱫᱟ, ᱵᱷᱳᱨ 4ᱴᱟ ᱥᱮᱫ ᱠᱷᱚᱱᱟᱜ ᱜᱮ ᱠᱚᱴᱷᱤᱱ ᱡᱳᱨᱮ ᱫᱟᱜ ᱟᱠᱟᱫᱟᱭ᱾ ᱠᱚᱴᱷᱤᱱ ᱡᱳᱨ ᱦᱚᱞᱟ ᱧᱤᱫᱟᱹ ᱥᱮᱫ ᱠᱷᱚᱱᱟᱜ ᱜᱮ ᱫᱚᱢᱮ ᱫᱟᱜ ᱟᱠᱟᱫᱟᱭ᱾ ᱟᱨ ᱫᱟᱜ ᱦᱚᱸᱜᱼᱚ ᱱᱚᱝᱠᱟᱭ ᱛᱚᱸᱵᱟ ᱟᱠᱟᱫᱟᱭ, ᱥᱮᱫ ᱠᱷᱚᱱᱟᱜ ᱜᱮ ᱫᱚᱢᱮ ᱫᱟᱜ ᱟᱠᱟᱫᱟᱭ᱾ ᱟᱨ ᱛᱮᱦᱮᱧ ᱨᱤᱢᱤᱞ ᱦᱚᱸ ᱯᱩᱨᱟᱹ ᱵᱟᱭ ᱯᱷᱟᱸᱠᱟ ᱩᱛᱟᱹᱨ ᱠᱟᱫᱟ, ᱦᱚᱸᱜᱼᱚ ᱱᱚᱝᱠᱟ ᱢᱮᱱᱟᱜ ᱜᱮᱭᱟ ᱮᱠᱷᱚᱱᱳ, ᱟᱨᱦᱚᱸᱭ ᱫᱟᱜᱟᱭ ᱢᱮᱱᱛᱮ᱾ ᱟᱨ ᱚᱲᱟᱜ ᱠᱚᱨᱮᱱᱟᱜ ᱡᱟᱦᱟᱸ ᱥᱮᱛᱟᱜ ᱨᱮᱱᱟᱜ ᱠᱟᱹᱢᱤ ᱠᱚᱫᱚᱞᱮ ᱟᱨᱟᱢᱵᱚ ᱟᱠᱟᱫᱟ, ᱦᱚᱸᱜᱼᱚ ᱱᱚᱝᱠᱟ ᱜᱮᱡ ᱜᱩᱨᱤᱡ ᱠᱚ ᱪᱟᱞᱟᱜ ᱠᱟᱱᱟ᱾ ᱟᱨ ᱵᱤᱴᱤ ᱫᱚ ᱦᱟᱱᱟ ᱫᱷᱟᱨᱮᱭ ᱠᱷᱮᱞ ᱠᱟᱱᱟᱭ᱾ ᱱᱩᱭ ᱱᱚᱰᱮ ᱜᱚᱨᱚᱢ, ᱦᱚᱞᱟ ᱡᱟᱦᱟᱸ ᱥᱤᱧ ᱵᱮᱲᱟ ᱜᱚᱨᱚᱢ ᱛᱟᱦᱮᱸ ᱠᱟᱱᱟ ᱥᱮ, ᱚᱱᱟ ᱯᱚᱨᱤᱢᱟᱱ ᱫᱚ ᱵᱷᱟᱜᱮ ᱜᱮ ᱫᱟᱜ ᱟᱠᱟᱫᱟᱭ᱾ ᱮᱠᱫᱚᱢ ᱜᱚᱴᱟᱭ ᱞᱚᱥᱚᱫ ᱩᱛᱟᱹᱨ ᱟᱠᱟᱫ ᱛᱟᱞᱮᱭᱟ, ᱨᱟᱪᱟ ᱠᱚᱦᱚᱸ ᱜᱚᱴᱟ ᱞᱚᱥᱚᱫ ᱩᱛᱟᱹᱨ ᱟᱠᱟᱱᱟ᱾ ᱟᱨ ᱱᱚᱜᱼᱚ ᱱᱚᱣᱟ ᱫᱷᱟᱨᱮ ᱫᱚ ᱫᱟᱜ ᱠᱤᱪᱷᱩ ᱠᱤᱪᱷᱩ ᱚᱛ ᱠᱚᱨᱮ ᱦᱚᱸ ᱛᱚᱸᱵᱟ ᱟᱠᱟᱱᱟ᱾ ᱦᱚᱸᱜᱼᱚᱭ ᱥᱮᱛᱟᱜ ᱨᱮ ᱚᱲᱟᱜ ᱯᱤᱸᱰᱟᱹ ᱠᱚᱞᱮ ᱜᱮᱡ ᱜᱩᱨᱤᱡᱟᱜ ᱠᱟᱱᱟ᱾ ᱦᱚᱸᱜᱼᱚᱭ ᱟᱨ ᱵᱤᱴᱤ ᱫᱚ ᱱᱚᱣᱟ ᱫᱷᱟᱨᱮ ᱠᱷᱚᱱᱟᱜ ᱮ ᱠᱷᱮᱞ ᱠᱟᱱ ᱜᱮᱭᱟᱭ᱾ ᱵᱟᱨᱭᱟ ᱯᱮᱯᱟᱨᱮ ᱧᱟᱢ ᱠᱟᱣᱱᱟᱭ, ᱚᱱᱟᱜᱮ ᱥᱮᱛᱟᱜ ᱯᱟᱭᱟᱨ ᱨᱮ ᱠᱷᱮᱞ ᱠᱟᱱᱟᱭ᱾ ᱠᱷᱟᱹᱡᱟᱹᱲᱤ ᱞᱮ ᱡᱚᱢ ᱮᱫᱟ, ᱦᱚᱸᱜᱼᱚᱭ ᱯᱮᱸᱭᱟᱡᱽ ᱟᱨ ᱠᱷᱟᱹᱡᱟᱹᱲᱤ ᱟᱨ ᱪᱟᱱᱟᱪᱩᱨ᱾ ᱛᱮᱦᱮᱧ ᱫᱚ ᱡᱟᱹᱯᱩᱫ ᱡᱟᱹᱯᱩᱫ ᱠᱟᱜ ᱛᱮ ᱥᱮᱛᱟᱜ ᱨᱮ ᱫᱟᱠᱟ ᱵᱟᱝ ᱤᱥᱤᱱ ᱦᱩᱭ ᱠᱟᱱᱟ, ᱟᱨ ᱥᱟᱦᱟᱱ ᱠᱚ ᱞᱚᱦᱚᱫ ᱟᱠᱟᱱᱟ, ᱠᱟᱹᱴᱤᱡ ᱵᱮᱲᱟ ᱪᱩᱱᱤ ᱥᱟᱦᱟᱱ ᱠᱚᱦᱚᱸ ᱦᱟᱣᱮᱫᱚᱜᱼᱟ᱾ ᱱᱤᱛᱚᱜ ᱫᱚ ᱫᱟᱠᱟ ᱫᱚ ᱵᱟᱝᱞᱮ ᱤᱥᱤᱱ ᱟᱠᱟᱫᱟ, ᱠᱷᱟᱹᱡᱟᱹᱲᱤ ᱞᱮ ᱡᱚᱢ ᱦᱟᱛᱟᱲ ᱮᱫᱟ᱾ ᱡᱚᱢ ᱠᱷᱟᱱᱮᱢ ᱫᱚ ᱡᱚᱢ ᱵᱟᱲᱟ ᱦᱩᱭᱱᱟ, ᱫᱟᱜ ᱫᱚ ᱵᱟᱭ ᱟᱹᱥᱩᱲ ᱟᱠᱟᱫ ᱜᱮᱭᱟ, ᱮᱠᱷᱚᱱ ᱦᱚᱸ ᱨᱤᱢᱤᱞ ᱫᱚ ᱧᱮᱞᱚᱜ ᱠᱟᱱᱟ᱾ ᱦᱚᱸᱜᱼᱚᱭ ᱯᱩᱨᱟᱹᱴᱟ ᱨᱤᱢᱤᱞ ᱜᱮ ᱧᱮᱞᱚᱜ ᱠᱟᱱ ᱜᱮᱭᱟ, ᱦᱟᱱᱛᱮ ᱠᱷᱚᱱᱟᱜ ᱨᱤᱢᱤᱞ ᱫᱚᱭ ᱜᱷᱳᱨ ᱟᱠᱟᱫᱟ, ᱟᱨᱦᱚᱸᱭ ᱫᱟᱜ ᱫᱟᱲᱮᱭᱟᱜ ᱞᱮᱠᱟ ᱵᱩᱡᱷᱟᱹᱜ ᱠᱟᱱᱟ᱾ ᱫᱟᱠᱟ ᱠᱚᱫᱚ ᱟᱹᱣᱨᱤ ᱞᱮ ᱪᱚᱸᱫᱟᱭᱟ, ᱟᱞᱮ ᱫᱟᱠᱟ ᱞᱮ ᱪᱚᱸᱫᱟᱭᱟ, ᱠᱷᱟᱹᱡᱟᱹᱲᱤ ᱠᱚ ᱦᱚᱸᱜᱼᱚᱭ ᱥᱚᱵ ᱡᱚᱢ ᱵᱟᱲᱟ ᱦᱩᱭ ᱟᱠᱟᱱᱟ᱾ ᱠᱷᱟᱹᱡᱟᱹᱲᱤ ᱠᱚ ᱡᱚᱢ ᱵᱟᱲᱟ᱾ ᱵᱟᱨᱭᱟ ᱢᱮᱨᱚᱢ ᱠᱤᱱ ᱦᱚᱯᱚᱱ ᱟᱠᱟᱱ, ᱱᱩᱜᱼᱩ ᱱᱩᱠᱤᱱ ᱠᱟᱹᱴᱤᱡ ᱠᱟᱹᱴᱤᱡ ᱜᱮᱭᱟ ᱠᱤᱱ, ᱟᱨ ᱡᱚᱛᱚ ᱠᱷᱚᱱᱟᱜ ᱢᱟᱨᱟᱝ ᱥᱚᱢᱚᱥᱥᱟ ᱦᱩᱭᱩᱜ ᱠᱟᱱᱟ ᱵᱟᱭ ᱢᱟᱢᱟᱠᱤᱱ ᱠᱟᱱᱟᱭ᱾ ᱚᱱᱟᱜᱮ ᱡᱚᱛᱚ ᱠᱷᱚᱱᱟᱜ ᱥᱚᱢᱚᱥᱥᱟ ᱦᱩᱭᱩᱜ ᱠᱟᱱᱟ᱾ ᱟᱨ ᱱᱚᱜᱼᱚ ᱱᱚᱰᱮ ᱪᱤᱠᱟ ᱠᱟᱛᱮ ᱱᱩᱠᱤᱱ, ᱟᱨ ᱮᱢᱚᱱ ᱚᱭᱮᱫᱟᱨ ᱨᱮᱠᱤᱱ ᱦᱚᱯᱚᱱ ᱟᱠᱟᱱᱟ ᱥᱮ, ᱟᱹᱰᱤ ᱡᱟᱹᱯᱩᱫ ᱚᱭᱮᱫᱟᱨ ᱨᱮᱠᱤᱱ ᱦᱚᱯᱚᱱ ᱟᱠᱟᱱᱟ, ᱥᱚᱢᱚᱥᱥᱟ ᱜᱮ, ᱪᱤᱱᱛᱟᱹ ᱜᱮᱢ ᱵᱩᱡᱷᱟᱹᱣᱟ᱾ ᱟᱨᱦᱚᱸ ᱵᱮᱲᱟᱭᱮᱱ ᱠᱷᱟᱱ ᱫᱚ ᱠᱷᱟᱹᱡᱟᱹᱲᱤ ᱠᱚ ᱡᱚᱢ ᱵᱟᱲᱟ ᱠᱮᱫ ᱠᱷᱟᱱ ᱞᱮ, ᱟᱨᱦᱚᱸ ᱱᱤᱛᱚᱜ ᱫᱚ ᱫᱟᱜ ᱴᱟᱜ ᱫᱚᱭ ᱡᱳᱨ ᱮᱫᱟᱭ᱾ ᱥᱟᱛᱮ ᱫᱟᱜ ᱠᱚ ᱞᱤᱸᱜᱤᱜ ᱠᱟᱱᱟ ᱱᱚᱜᱼᱚᱭ᱾ ᱛᱚ ᱱᱚᱣᱟ ᱫᱷᱟᱨᱮ ᱠᱷᱚᱱᱟᱜ ᱞᱮ ᱠᱚᱭᱚᱜ ᱟᱠᱟᱫᱟᱞᱮ, ᱫᱟᱜ ᱫᱟᱭ ᱱᱚᱜᱼᱚ ᱱᱚᱝᱠᱟ, ᱱᱚᱜᱼᱚ ᱱᱚᱝᱠᱟᱭ ᱫᱟᱜ ᱮᱫᱟᱭ᱾ ᱟᱞᱮ ᱫᱚ ᱱᱚᱣᱟ ᱫᱷᱟᱨᱮ ᱠᱷᱚᱱᱟᱜ ᱞᱮ ᱠᱚᱭᱚᱜ᱾ ᱱᱚᱜᱼᱚ ᱱᱚᱝᱠᱟ ᱜᱚᱴᱟ ᱰᱟᱦᱟᱨ ᱨᱮ ᱞᱚᱥᱚᱫ ᱪᱟᱵᱟ ᱟᱠᱟᱱ ᱛᱟᱞᱮᱭᱟ᱾ ᱱᱚᱜᱼᱚᱭ ᱫᱟᱜ ᱮᱫᱟᱭ ᱡᱷᱤᱯᱤᱨ ᱡᱷᱤᱯᱤᱨ᱾ ᱟᱨ ᱤᱧ ᱠᱟᱹᱴᱤᱡ ᱫᱚᱨᱠᱟᱨ ᱜᱮ ᱚᱱᱛᱮ ᱠᱟᱹᱴᱤᱡ ᱤᱧ ᱪᱟᱞᱟᱜ ᱠᱟᱱᱟ᱾ ᱟᱞᱮ ᱫᱚᱞᱮ ᱩᱰᱩᱠ ᱠᱟᱱᱟᱞᱮ᱾ ᱚᱠᱟᱛᱮ ᱵᱚᱱ ᱪᱟᱞᱟᱜ ᱠᱟᱱᱟ? ᱜᱷᱟᱥ ᱤᱨ ᱞᱮ ᱪᱟᱞᱟᱜ ᱠᱟᱱᱟ ᱢᱮᱨᱚᱢ ᱞᱟᱹᱜᱤᱫ᱾ ᱱᱚᱝᱠᱟ ᱡᱷᱤᱯᱤᱨ ᱡᱷᱤᱯᱤᱨ ᱛᱮ ᱟᱲᱟᱜ ᱦᱚᱸ ᱵᱟᱞᱮ ᱟᱲᱟᱜ ᱟᱠᱟᱫ ᱠᱚᱣᱟ᱾ ᱟᱨ ᱱᱚᱣᱟ ᱠᱚᱨᱮ ᱮᱢᱚᱱ ᱯᱚᱨᱤᱥᱛᱷᱤᱛᱤ ᱠᱟᱱᱟ ᱥᱮ, ᱫᱟᱜ ᱦᱟᱱᱮ ᱥᱮᱛᱟᱜ ᱱᱤᱛᱚᱜ ᱞᱟᱜᱽᱵᱷᱟᱜᱽ ᱵᱟᱡᱟᱣ ᱮᱱᱟ 11ᱴᱟ ᱞᱮᱠᱟ, 11:30ᱴᱟ ᱞᱮᱠᱟ ᱥᱟᱰᱮ ᱠᱟᱱᱟ᱾ ᱫᱚᱢᱮ ᱦᱮᱸ ᱦᱮᱸ ᱠᱚ ᱜᱳᱞ ᱟᱠᱟᱫᱟ ᱠᱚ᱾ ᱟᱨ ᱚᱱᱠᱟ ᱠᱟᱛᱮᱫ ᱜᱮ ᱚᱱᱟ ᱠᱚᱨᱮᱱᱟᱜ ᱠᱟᱹᱴᱤᱡ ᱜᱷᱟᱥ ᱠᱟᱹᱴᱤᱡ ᱤᱨ ᱟᱹᱜᱩ ᱟᱠᱚ ᱦᱩᱭᱩᱜᱼᱟ, ᱵᱟᱝᱠᱷᱟᱱ ᱫᱚ ᱮᱠᱫᱚᱢ ᱨᱚᱦᱚᱲ ᱠᱟᱛᱮ ᱠᱚ, ᱤᱥᱤᱲ ᱠᱟᱛᱮ ᱠᱚ, ᱞᱟᱸᱫᱟ ᱠᱟᱛᱮ ᱠᱚ ᱜᱚᱡ ᱩᱛᱟᱹᱨᱚᱜ ᱛᱟᱞᱮᱭᱟ ᱢᱮᱨᱚᱢ᱾ ᱫᱟᱜ ᱫᱚ ᱵᱟᱭ ᱟᱹᱥᱩᱲ ᱠᱟᱫᱟ, ᱱᱚᱜᱼᱚᱭ ᱫᱟᱜ ᱫᱟᱜ ᱛᱮᱜᱮᱞᱮ ᱪᱟᱜ ᱠᱟᱱᱟ᱾ ᱟᱨ ᱱᱩᱠᱤᱱ ᱫᱚ ᱱᱚᱝᱠᱟ ᱠᱤᱱ ᱪᱷᱟᱛᱟ ᱤᱫᱤᱭ ᱠᱟᱱᱟ ᱵᱤᱴᱤ ᱛᱮ᱾ ᱵᱤᱴᱤ ᱫᱚ ᱴᱩᱯᱤ ᱞᱤᱧ ᱦᱚᱨᱚᱜ ᱠᱟᱣᱫᱮᱭᱟ, ᱢᱤᱫ ᱜᱷᱟᱹᱲᱤ ᱛᱮᱞᱮ ᱤᱨᱟ᱾ ᱱᱚᱜᱼᱚᱭ ᱵᱚᱥᱛᱟ ᱥᱟᱵ ᱦᱩᱭ ᱠᱟᱱᱟ ᱦᱟᱸᱜ, ᱛᱤᱨᱮ ᱪᱚ ᱫᱟᱜ ᱮ ᱟᱹᱥᱩᱲᱟᱭ᱾ ᱨᱮᱭᱟᱲ ᱨᱮᱭᱟᱲ ᱜᱮ ᱵᱩᱡᱷᱟᱹᱜ ᱠᱟᱱᱟ᱾ ᱪᱟᱜ ᱠᱟᱱᱟᱞᱮ ᱜᱷᱟᱥ ᱤᱨ᱾ ᱴᱟᱠᱞᱩ ᱫᱚ ᱵᱟᱹᱧ ᱯᱚᱴᱚᱢᱮᱫ ᱛᱤᱧᱟ ᱜᱟᱢᱪᱷᱟ ᱛᱮ, ᱦᱟᱱᱮ ᱱᱚᱣᱟ ᱥᱟᱵ ᱢᱮ᱾ ᱴᱟᱠᱞᱩ ᱠᱟᱹᱴᱤᱡ ᱤᱧ ᱯᱚᱴᱚᱢᱮᱫ ᱛᱤᱧᱟ, ᱡᱷᱤᱯᱤᱨ ᱡᱷᱤᱯᱤᱨ ᱮ ᱫᱟᱜ ᱮᱫᱟᱭ᱾ ᱟᱨ ᱚᱱᱠᱟ ᱠᱟᱛᱮᱫ ᱜᱮᱞᱮ ᱪᱟᱞᱟᱜ ᱠᱟᱱᱟ᱾ ᱱᱚᱜᱼᱚᱭ ᱱᱚᱰᱮ ᱜᱷᱟᱥᱮ ᱤᱨᱮᱫ ᱛᱟᱵᱚᱱᱟ ᱱᱚᱜᱼᱚᱭ, ᱟᱨ ᱯᱩᱨᱟᱹ ᱦᱟᱱᱛᱮ ᱫᱚ ᱫᱟᱜ ᱮᱫ ᱜᱮᱭᱟᱭ, ᱟᱨ ᱯᱩᱨᱟᱹ ᱢᱟᱴᱷ ᱥᱮᱫ ᱫᱚ ᱯᱩᱨᱟᱹ ᱤᱨ ᱠᱩᱲᱟᱹᱣ ᱜᱚᱫ ᱠᱮᱫᱟᱞᱮ᱾ ᱱᱚᱜᱼᱚᱭ ᱵᱚᱥᱛᱟᱭᱮᱫ ᱛᱟᱹᱞᱤᱧᱟᱭ, ᱟᱫᱚᱞᱮ ᱫᱟᱹᱲᱟ᱾ ᱵᱤᱴᱤ ᱫᱚ ᱦᱟᱱᱮ ᱦᱟᱱᱛᱮ ᱨᱮ ᱫᱩᱲᱩᱵ ᱟᱠᱟᱱᱟᱭ᱾ ᱵᱚᱥᱛᱟ ᱠᱩᱲᱟᱹᱣ ᱟᱹᱜᱩ ᱜᱚᱫ ᱟᱠᱟᱫᱟᱞᱮ, ᱱᱚᱜᱼᱚᱭ ᱯᱮᱨᱮᱡ ᱜᱚᱫ ᱟᱠᱟᱱᱟ᱾ ᱟᱫᱚᱞᱮ ᱪᱟᱞᱟᱜ ᱞᱟᱹᱜᱤᱫ᱾ ᱵᱚᱥᱛᱟ ᱵᱟᱲᱟᱭ ᱛᱟᱵᱚᱱ ᱢᱮ, ᱫᱟᱜ ᱮ ᱡᱳᱨ ᱫᱟᱭ ᱟᱨ ᱯᱩᱨᱟᱹ ᱦᱚᱲ ᱫᱚ ᱵᱟᱹᱱᱩᱜ ᱠᱚᱣᱟ, ᱯᱩᱨᱟᱹ ᱠᱚ ᱯᱷᱟᱸᱠᱟ ᱪᱟᱵᱟ ᱟᱠᱟᱱᱟ ᱠᱚ᱾ ᱱᱚᱜᱼᱚᱭ ᱫᱟᱜ ᱮᱫᱟᱭ ᱡᱷᱤᱯᱤᱨ ᱡᱷᱤᱯᱤᱨ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚᱞᱤᱧ ᱵᱚᱥᱛᱟ ᱠᱩᱲᱟᱹᱣ ᱠᱟᱫᱟ ᱟᱨ ᱫᱤᱯᱤᱞ ᱠᱟᱛᱮᱫ ᱞᱮ ᱪᱟᱞᱟᱜ ᱞᱟᱹᱜᱤᱫ᱾ ᱫᱮ ᱫᱤᱯᱤᱞᱟᱹᱧ ᱢᱮ, ᱠᱤᱱᱛᱩ ᱵᱤᱴᱤ ᱦᱮᱢ ᱤᱫᱤ ᱛᱚᱨᱟᱭᱮᱭᱟᱭ᱾ ᱫᱮ ᱫᱟᱜ ᱮ ᱡᱳᱨ ᱢᱳᱨᱟᱭ, ᱟᱨᱚ ᱨᱤᱢᱤᱞ ᱴᱟᱜ ᱫᱚ ᱧᱮᱞᱚᱜ ᱠᱟᱱ ᱜᱮᱭᱟ ᱚᱱᱮ᱾ ᱫᱮ ᱫᱤᱯᱤᱞᱟᱹᱧ ᱢᱮ ᱛᱩᱞ ᱠᱟᱛᱮᱫ, ᱛᱩᱞ ᱠᱟᱛᱮᱫ ᱫᱤᱯᱤᱞᱟᱹᱧ ᱢᱮ ᱫᱮ᱾ ᱟᱨ ᱠᱟᱹᱴᱤᱡ ᱛᱩᱞ ᱢᱮ, ᱫᱟᱜ ᱡᱚᱨᱚᱜ ᱠᱟᱱᱟ᱾ ᱪᱚᱞᱚ, ᱪᱚᱞᱚ ᱛᱟᱲᱟᱢ ᱵᱤᱱ, ᱫᱟᱜ ᱦᱤᱡᱩᱜᱼᱟ ᱡᱳᱨᱟᱭ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱯᱩᱨᱟᱹ ᱞᱮ ᱵᱚᱥᱛᱟ ᱟᱠᱟᱫ ᱛᱤᱧ ᱫᱤᱯᱤᱞ ᱟᱠᱟᱫᱟ, ᱟᱨ ᱦᱟᱹᱱᱠᱤᱱ ᱫᱚ ᱛᱟᱭᱱᱚᱢ ᱨᱮᱠᱤᱱ ᱦᱤᱡᱩᱜ ᱠᱟᱱᱟ᱾ ᱱᱤᱭᱟᱹ ᱠᱷᱟᱱ ᱜᱮ ᱦᱩᱭᱩᱜ ᱛᱟᱠᱚᱣᱟ ᱦᱟᱸᱜ ᱛᱮᱦᱮᱧᱟᱜ ᱡᱚᱢᱟᱜ ᱫᱚ᱾ ᱫᱮᱞᱟ ᱦᱮᱡ ᱵᱟᱲᱟᱜ ᱵᱤᱱ᱾ ᱫᱮᱞᱟ, ᱫᱟᱜ ᱮ ᱡᱳᱨ ᱢᱳᱨ ᱞᱮᱠᱷᱟᱱ ᱦᱚᱨᱚᱵᱚᱨᱚ ᱟᱹᱱᱤᱡ᱾ ᱱᱤᱛᱚᱜ ᱫᱚᱞᱮ ᱚᱲᱟᱜ ᱜᱮᱞᱮ ᱪᱟᱞᱟᱜ ᱠᱟᱱᱟᱞᱮ᱾ ᱫᱟᱜ ᱮ ᱡᱳᱨ ᱢᱳᱨᱟᱭ᱾ ᱟᱹᱜᱩᱣᱟᱜ ᱠᱚᱣᱟ, ᱦᱚᱸᱜᱼᱚ ᱱᱚᱝᱠᱟ ᱠᱚ ᱡᱚᱢ ᱮᱫᱟ ᱠᱚ᱾ ᱟᱨ ᱜᱚᱲᱟ ᱠᱷᱚᱱᱟᱜ ᱫᱚ ᱵᱟᱝᱞᱮ ᱩᱰᱩᱠ ᱠᱟᱫ ᱠᱚᱜᱮᱭᱟ ᱱᱩᱠᱩ᱾ ᱦᱚᱸᱜᱼᱚ ᱱᱚᱝᱠᱟ ᱴᱟᱯᱟᱨ ᱞᱮ ᱮᱢ ᱠᱟᱫ ᱠᱚᱣᱟ, ᱦᱚᱸᱜᱼᱚ ᱱᱚᱝᱠᱟ ᱠᱚ ᱡᱚᱢ ᱡᱟᱣᱨᱟᱭ ᱫᱟᱠᱚ᱾ ᱢᱮᱨᱚᱢ ᱱᱩᱭᱴᱟᱜ ᱦᱚᱸ ᱡᱚᱢ ᱫᱟᱭ, ᱟᱨ ᱱᱩᱭ ᱫᱚ ᱦᱚᱞᱟᱭ ᱦᱚᱯᱚᱱ ᱟᱠᱟᱱᱟᱭ, ᱱᱚᱝᱠᱟ ᱡᱟᱹᱯᱩᱫ ᱨᱮ ᱩᱱᱤ ᱜᱮ ᱥᱟᱵ ᱠᱟᱛᱮ ᱢᱟᱢ ᱦᱚᱪᱚᱭ ᱠᱟᱱᱟᱭ᱾ ᱟᱨ ᱦᱩᱸᱜᱼᱩᱭ ᱱᱚᱰᱮ ᱢᱤᱫᱴᱟᱝ ᱦᱚᱯᱚᱱ ᱢᱮᱱᱟᱭᱟ ᱦᱩᱸᱜᱼᱩᱭ᱾ ᱛᱮᱦᱮᱧ ᱫᱚᱞᱮ ᱥᱚᱲᱮ ᱞᱟᱹᱜᱤᱫ ᱫᱟᱹᱞ ᱟᱹᱞᱩ ᱛᱮ ᱥᱚᱲᱮ ᱦᱩᱭᱩᱜᱼᱟ ᱵᱟᱝ? ᱛᱮᱦᱮᱧ ᱫᱚ ᱫᱟᱹᱞ ᱛᱮ ᱟᱹᱞᱩ ᱛᱮᱞᱮ ᱥᱚᱲᱮ ᱞᱟᱹᱜᱤᱫ᱾ ᱚᱱᱟ ᱥᱚᱨᱚᱧᱡᱟᱢ ᱠᱚ ᱡᱷᱚᱛᱚ ᱨᱮᱰᱤ ᱦᱩᱭ ᱠᱟᱱᱟ᱾ ᱨᱚᱥᱩᱱ ᱠᱚ, ᱯᱮᱸᱭᱟᱡᱽ ᱠᱚ ᱩᱨ ᱥᱟᱯᱷᱟ ᱦᱩᱭ ᱠᱟᱱᱟ, ᱟᱫᱟ ᱠᱚᱦᱚᱸ ᱩᱨ ᱥᱟᱯᱷᱟ ᱦᱩᱭ ᱠᱟᱱᱟ, ᱟᱨ ᱟᱹᱞᱩ ᱢᱮᱥᱟ ᱦᱩᱭᱩᱜᱼᱟ᱾ ᱟᱫᱟ ᱨᱚᱥᱩᱱ ᱠᱚᱫᱚ ᱩᱨ ᱠᱚᱢᱯᱞᱤᱴ ᱩᱛᱟᱹᱨ ᱦᱩᱭ ᱠᱟᱱᱟ᱾ ᱱᱚᱰᱮ ᱟᱹᱞᱩ ᱠᱟᱹᱴᱤᱡ ᱮ ᱜᱮᱫ ᱫᱟᱭ᱾ ᱟᱹᱞᱩ ᱦᱚᱸᱭ ᱜᱮᱫ ᱜᱚᱫ ᱟᱠᱟᱫᱟ, ᱟᱨ ᱵᱟᱨᱭᱟ ᱯᱮᱭᱟ ᱜᱮᱫ ᱵᱟᱹᱠᱤ ᱢᱮᱱᱟᱜᱼᱟ, ᱚᱱᱟ ᱠᱚᱢᱯᱞᱤᱴ ᱞᱮᱠᱷᱟᱱ ᱜᱮ ᱦᱟᱸᱜ ᱮᱦᱚᱵ᱾ ᱟᱫᱟ ᱨᱚᱥᱩᱱ ᱠᱚᱫᱚ ᱠᱚᱴᱮᱡ ᱛᱮᱛᱞᱟ ᱦᱩᱭ ᱟᱠᱟᱱᱟ ᱯᱩᱨᱟᱹ, ᱯᱮᱸᱭᱟᱡᱽ ᱠᱚᱦᱚᱸ ᱜᱮᱫ ᱨᱮᱰᱤ ᱟᱠᱟᱱᱟ, ᱟᱹᱞᱩ ᱦᱚᱸ ᱟᱹᱨᱩᱵ ᱥᱟᱯᱷᱟ ᱩᱛᱟᱹᱨ ᱦᱩᱭ ᱟᱠᱟᱱᱟ᱾ ᱟᱨ ᱱᱚᱰᱮ ᱥᱮᱸᱜᱮᱞ ᱫᱷᱚᱨᱟᱣ ᱦᱩᱭᱩᱜᱼᱟ, ᱱᱚᱜᱼᱚᱭ ᱯᱟᱞᱟ ᱟᱹᱜᱩ ᱦᱩᱭ ᱮᱱᱟ᱾ ᱡᱟᱹᱯᱩᱫ ᱨᱮ ᱥᱮᱸᱜᱮᱞ ᱵᱟᱹᱧ ᱫᱷᱚᱨᱟᱣ ᱫᱟᱲᱮᱭᱟᱜ ᱠᱟᱱᱟ, ᱟᱹᱲᱤᱡᱚᱜ ᱠᱟᱱᱟ᱾ ᱡᱤᱞ ᱥᱳᱲᱮ ᱨᱮᱱᱟᱜ ᱥᱚᱨᱚᱧᱡᱟᱢ ᱫᱚ ᱦᱩᱭᱩᱜ ᱠᱟᱱᱟ ᱦᱚᱸᱜᱼᱚ ᱱᱚᱣᱟ ᱫᱟᱹᱞ, ᱱᱚᱜᱼᱚᱭ ᱦᱟᱱᱟ ᱠᱟᱹᱴᱤᱡ ᱫᱟᱹᱞ ᱢᱮᱱᱟᱜᱼᱟ ᱟᱨ ᱪᱷᱚᱞᱟ ᱠᱟᱱᱟ ᱵᱟᱝ, ᱪᱷᱚᱞᱟ ᱫᱟᱹᱞ ᱠᱟᱱᱟ ᱱᱚᱣᱟ, ᱟᱨ ᱟᱹᱞᱩ ᱢᱮᱱᱟᱜᱼᱟ, ᱟᱨ ᱦᱚᱸᱜᱼᱚᱭ ᱟᱫᱟ ᱨᱚᱥᱩᱱ ᱯᱮᱸᱭᱟᱡᱽ ᱠᱚ ᱢᱮᱱᱟᱜᱼᱟ᱾ ᱟᱨ ᱱᱚᱰᱮ ᱰᱤᱥ ᱟᱹᱣᱨᱤ ᱟᱹᱜᱩᱭᱟ, ᱱᱤᱛᱚᱜ ᱫᱚ ᱪᱟᱣᱞᱮᱭ ᱟᱹᱨᱩᱵ ᱮᱫᱟ᱾ ᱦᱚᱸᱜᱼᱚᱭ ᱵᱟᱭ ᱠᱚᱢ ᱠᱟᱫ ᱜᱮᱭᱟ, ᱦᱚᱸᱜᱼᱚ ᱱᱚᱝᱠᱟᱭ ᱫᱟᱜ ᱮᱫ ᱜᱮᱭᱟ, ᱡᱷᱤᱯᱤᱨ ᱡᱷᱤᱯᱤᱨᱮ ᱡᱚᱨᱚᱭᱮᱫ ᱜᱮᱭᱟ ᱫᱟᱜ ᱯᱩᱨᱟᱹ᱾ ᱦᱚᱸᱜᱼᱚ ᱱᱚᱝᱠᱟ ᱮᱠᱷᱚᱱᱳ ᱫᱟᱜ ᱡᱚᱨᱚᱜ ᱠᱟᱱ ᱜᱮᱭᱟ, ᱦᱚᱸᱜᱼᱚ ᱱᱚᱝᱠᱟᱭ ᱫᱟᱜ ᱮ ᱡᱚᱨᱚᱭᱮᱫ ᱜᱮᱭᱟ ᱮᱠᱷᱚᱱ᱾ ᱦᱟᱛᱟᱣ ᱠᱮᱫᱟ ᱟᱹᱰᱤ ᱠᱚᱥᱴᱚ ᱛᱮ, ᱦᱚᱸᱜᱼᱚᱭ ᱡᱟᱹᱯᱩᱫ ᱨᱮ ᱥᱟᱦᱟᱱ ᱠᱚᱞᱮ ᱚᱫᱟ ᱪᱚᱞ ᱫᱟᱞᱮ, ᱚᱱᱟ ᱠᱷᱟᱹᱛᱤᱨ ᱛᱮ᱾ ᱟᱨ ᱱᱤᱛᱚᱜ ᱫᱚ ᱱᱚᱰᱮ ᱨᱮᱰᱤ ᱩᱛᱟᱹᱨ ᱟᱠᱟᱫ ᱛᱟᱵᱚᱱᱟᱭ᱾ ᱱᱤᱛᱚᱜ ᱫᱚ ᱥᱩᱱᱩᱢᱮ ᱫᱩᱞ ᱠᱟᱣᱫᱟ ᱦᱚᱸᱜᱼᱚᱭ᱾ ᱥᱩᱱᱩᱢ ᱞᱚᱞᱚ ᱪᱩᱱᱤᱡ᱾ ᱪᱮᱫ ᱮᱢ ᱧᱮᱞ ᱫᱟ? ᱥᱩᱱᱩᱢᱮ ᱧᱮᱞ ᱫᱟ᱾ ᱪᱮᱫ ᱮᱢ ᱧᱮᱞ ᱫᱟ? ᱱᱤᱛᱚᱜ ᱫᱚ ᱯᱮᱸᱭᱟᱡᱽ ᱮ ᱠᱷᱟᱸᱡᱚᱭ ᱞᱟᱹᱜᱤᱫ ᱞᱚᱞᱚ ᱥᱩᱱᱩᱢ ᱨᱮ᱾ ᱯᱮᱸᱭᱟᱡᱽ ᱮ ᱠᱷᱟᱸᱡᱚ ᱟᱫᱟ, ᱠᱟᱹᱴᱤᱡ ᱜᱷᱟᱱᱴᱟᱣ ᱢᱮ᱾ ᱯᱮᱸᱭᱟᱡᱽ ᱠᱷᱟᱸᱡᱚ ᱠᱟᱣᱫᱟᱭ᱾ ᱜᱷᱟᱱᱴᱟᱣᱟᱜ ᱠᱟᱱᱟᱞᱤᱧ, ᱱᱚᱜᱼᱚᱭ ᱥᱮᱸᱜᱮᱞ ᱦᱚᱸ ᱵᱷᱟᱜᱮ ᱜᱮ ᱡᱩᱞᱩᱜ ᱠᱟᱱᱟ᱾ ᱱᱤᱛᱚᱜ ᱫᱚ ᱟᱹᱞᱩᱭ ᱠᱷᱟᱸᱡᱚᱣᱟᱜ ᱠᱟᱱᱟᱭ, ᱫᱤᱭᱮ ᱜᱷᱟᱱᱴᱟᱣᱟᱜ ᱠᱟᱱᱟ ᱟᱹᱞᱩ ᱛᱮ ᱯᱮᱸᱭᱟᱡᱽ ᱛᱮ ᱯᱩᱨᱟᱹ᱾ ᱠᱟᱹᱴᱤᱡ ᱵᱩᱞᱩᱝᱟᱜ ᱠᱟᱱᱟᱭ᱾ ᱜᱷᱟᱱᱴᱟᱣᱟᱜ ᱠᱟᱱᱟᱭ ᱟᱨ ᱥᱮᱸᱜᱮᱞ ᱤᱧ ᱫᱚ ᱱᱚᱣᱟ ᱫᱷᱟᱨᱮᱧ ᱡᱩᱞᱟᱜ ᱠᱟᱱᱟ᱾ ᱡᱩᱞ ᱦᱚᱸ ᱠᱩᱴᱷᱤᱱ ᱡᱳᱨᱮ ᱥᱟᱵ ᱜᱚᱫ ᱟᱠᱟᱫᱟᱭ᱾ ᱟᱨ ᱵᱤᱴᱤ ᱫᱚ ᱦᱟᱱᱟ ᱦᱟᱱᱛᱮ ᱨᱮ ᱠᱷᱮᱞ ᱡᱚᱝ ᱠᱟᱱᱟᱭ᱾ ᱟᱨ ᱟᱭᱳ ᱫᱚ ᱱᱚᱰᱮ ᱠᱚᱭᱚᱜ ᱟᱠᱟᱫᱟᱭ᱾ ᱟᱹᱣᱨᱤ ᱵᱷᱟᱡᱟ ᱠᱩᱲᱟᱹᱜ, ᱟᱹᱞᱩ ᱡᱟᱦᱟᱸ ᱵᱷᱟᱡᱟᱜ ᱠᱟᱱ ᱛᱟᱦᱮᱸᱫ ᱫᱚ, ᱚᱱᱟ ᱫᱚ ᱟᱹᱣᱨᱤ ᱵᱷᱟᱡᱟ ᱠᱩᱲᱟᱹᱜ ᱜᱮᱭᱟ᱾ ᱮᱠᱷᱚᱱᱳ ᱜᱷᱟᱱᱴᱟᱣᱟᱜ ᱠᱟᱱᱟᱭ ᱥᱩᱱᱩᱢ ᱨᱮ, ᱟᱹᱞᱩ ᱵᱷᱟᱡᱟᱜ ᱠᱟᱱᱟ ᱥᱮ, ᱱᱚᱝᱠᱟ ᱜᱷᱟᱱᱴᱟᱣᱟᱜ ᱠᱟᱱ ᱜᱮᱭᱟᱭ᱾ ᱟᱹᱣᱨᱤ ᱦᱩᱭᱩᱜᱼᱟ ᱵᱟᱝ? ᱪᱟᱣᱞᱮ ᱟᱨ ᱪᱷᱳᱞᱟ ᱫᱟᱹᱞ ᱦᱚᱸᱜᱼᱚᱭ ᱱᱚᱰᱮ ᱢᱮᱱᱟᱜ ᱛᱟᱵᱚᱱᱟ᱾ ᱟᱨ ᱦᱟᱱᱟ ᱢᱚᱥᱩᱨ ᱫᱟᱹᱞ ᱦᱚᱸ ᱢᱮᱱᱟᱜᱼᱟ, ᱪᱷᱳᱞᱟ ᱫᱟᱹᱞ ᱦᱚᱸ ᱢᱮᱱᱟᱜᱼᱟ᱾ ᱪᱟᱣᱞᱮ ᱟᱨ ᱪᱷᱳᱞᱟ ᱫᱟᱹᱞ ᱢᱤᱫ ᱴᱷᱮᱱ ᱢᱟᱠᱷᱟᱣ ᱠᱟᱛᱮ ᱦᱟᱸᱜ ᱠᱷᱟᱡ ᱦᱟᱱᱮ ᱦᱚᱸᱜᱼᱚ ᱱᱚᱣᱟ ᱨᱮ ᱟᱫᱚ ᱢᱮᱥᱟ ᱦᱩᱭᱩᱜᱼᱟ ᱦᱟᱸᱜ ᱠᱷᱟᱡ᱾ ᱡᱟᱦᱟᱸ ᱟᱹᱞᱩ ᱠᱚᱥᱟᱜ ᱠᱟᱱ ᱫᱚ ᱚᱱᱟᱨᱮ ᱢᱮᱥᱟ ᱦᱩᱭᱩᱜᱼᱟ ᱦᱟᱸᱜ ᱠᱷᱟᱡ᱾ ᱱᱤᱛᱚᱜ ᱫᱚ ᱟᱫᱟ ᱨᱚᱥᱩᱱᱮ ᱢᱮᱥᱟᱣᱟᱜ ᱠᱟᱱᱟᱭ, ᱡᱟᱦᱟᱸ ᱠᱚᱴᱮᱡ ᱞᱮᱫᱟᱭ ᱚᱱᱟ ᱟᱫᱟ ᱨᱚᱥᱩᱱ ᱠᱚᱭ ᱢᱮᱥᱟᱣᱟᱜ ᱠᱟᱱᱟ ᱦᱚᱸᱜᱼᱚᱭ᱾ ᱟᱨ ᱤᱧ ᱫᱚ ᱱᱚᱣᱟ ᱫᱷᱟᱨᱮ ᱥᱮᱸᱜᱮᱞ ᱤᱧ ᱡᱩᱞᱟᱜ ᱠᱟᱱ ᱜᱮᱭᱟ᱾ ᱫᱟᱜ ᱫᱚ ᱵᱟᱭ ᱠᱚᱢ ᱟᱠᱟᱫᱟ ᱮᱠᱷᱚᱱ ᱦᱚᱸ᱾ ᱦᱮᱸ, ᱦᱟᱱᱛᱮ ᱟᱞᱚᱢ ᱪᱟᱞᱟᱜᱼᱟ, ᱫᱚᱢᱮ ᱡᱷᱤᱯᱤᱨ ᱡᱷᱤᱯᱤᱨᱮ ᱫᱟᱜ ᱟᱫᱟᱭ᱾ ᱛᱮᱦᱮᱧ ᱫᱚ ᱠᱟᱨᱮᱱᱴ ᱦᱚᱸᱭ ᱰᱤᱥᱴᱟᱵ ᱟᱠᱟᱫᱟ᱾ ᱥᱟᱥᱟᱝ ᱢᱟᱹᱨᱤᱪ ᱢᱮᱥᱟ ᱦᱩᱭᱩᱜ ᱞᱟᱹᱜᱤᱫ᱾ ᱢᱟ, ᱢᱮᱥᱟᱭ ᱢᱮ ᱥᱟᱥᱟᱝ ᱢᱟᱹᱨᱤᱪ᱾ ᱱᱤᱛᱚᱜ ᱫᱚ ᱥᱟᱥᱟᱝ ᱢᱟᱹᱨᱤᱪ, ᱥᱟᱥᱟᱝ ᱮ ᱢᱮᱥᱟᱣᱟᱜ ᱠᱟᱱᱟᱭ ᱱᱚᱜᱼᱚᱭ᱾ ᱟᱨ ᱱᱚᱣᱟ ᱫᱚ ᱢᱟᱹᱨᱤᱪ ᱠᱟᱱᱟ᱾ ᱠᱚᱢ ᱧᱚᱜ ᱟᱞᱚᱢ ᱡᱷᱟᱞ ᱦᱚᱪᱚᱭᱟ, ᱫᱚᱢᱮ ᱟᱞᱚᱢ ᱢᱟᱹᱨᱤᱪᱟᱜᱼᱟ᱾ ᱥᱟᱥᱟᱝ ᱢᱟᱹᱨᱤᱪ ᱢᱮᱥᱟ ᱠᱟᱛᱮ ᱜᱷᱟᱱᱴᱟ ᱢᱤᱫ ᱦᱩᱭᱩᱜᱼᱟ ᱱᱤᱛᱚᱜ᱾ ᱟᱨ ᱱᱤᱛᱚᱜ ᱠᱟᱹᱴᱤᱡ ᱮ ᱵᱩᱞᱩᱝᱟᱜ ᱠᱟᱱᱟ᱾ ᱤᱧ ᱫᱚ ᱥᱮᱸᱜᱮᱞ ᱜᱤᱧ ᱡᱩᱞᱟᱜ ᱠᱟᱹᱴᱤᱡ ᱮ ᱫᱩᱞᱟᱜ ᱠᱟᱱᱟ᱾ ᱟᱨ ᱱᱤᱛᱚᱜ ᱫᱚ ᱴᱮᱥᱴ ᱴᱟᱜ ᱫᱚᱢᱮ ᱨᱟᱠᱟᱵ ᱜᱚᱫ ᱟᱠᱟᱱᱟ, ᱵᱷᱟᱜᱮ ᱜᱮ ᱥᱚ ᱨᱟᱠᱟᱵ ᱠᱟᱱᱟ᱾ ᱯᱳᱜ ᱜᱚᱫ ᱠᱤᱫᱟᱹᱧ᱾ ᱦᱮᱰᱮᱡ ᱪᱩᱱᱤᱡ, ᱦᱚᱸᱜᱼᱚ ᱱᱚᱝᱠᱟ ᱦᱮᱰᱮᱡᱚᱜ ᱠᱟᱱᱟ᱾ ᱦᱮᱰᱮᱡ ᱪᱩᱱᱤᱡ᱾ ᱟᱨ ᱱᱚᱣᱟ ᱠᱚ ᱱᱚᱰᱮ ᱨᱮᱰᱤ ᱢᱮᱱᱟᱜ ᱜᱮᱛᱟ ᱵᱚᱱᱟ᱾ ᱦᱮᱸ, ᱱᱤᱛᱚᱜ ᱫᱚ ᱠᱟᱹᱴᱤᱡ ᱜᱷᱟᱱᱴᱟᱣᱟᱜ ᱢᱮ᱾ ᱱᱤᱛ ᱨᱮᱜᱮ ᱟᱹᱰᱤ ᱥᱚᱸᱫᱷᱟᱲ ᱥᱚ ᱨᱟᱠᱟᱵ ᱠᱟᱱᱟ, ᱥᱤᱵᱤᱞ ᱜᱮ ᱥᱚ ᱠᱟᱱᱟ ᱥᱮ ᱢᱚᱥᱩᱨ ᱰᱟᱞ ᱢᱮᱥᱟ, ᱚᱱᱟᱭ ᱢᱟᱠᱷᱟᱢᱟᱠᱷᱤ ᱠᱟᱛᱮ ᱱᱤᱛᱚᱜ ᱫᱚ ᱠᱷᱟᱸᱡᱚᱭᱮᱫᱟᱭ ᱱᱚᱜᱼᱚᱭ᱾ ᱪᱟᱣᱞᱮ ᱠᱷᱟᱸᱡᱚ ᱪᱟᱜ ᱠᱟᱱᱟ᱾ ᱱᱚᱜᱼᱚ ᱱᱚᱝᱠᱟ᱾ ᱟᱨ ᱚᱱᱟ ᱠᱚᱫᱚ ᱟᱨᱟᱜ ᱜᱮ ᱡᱟᱦᱟᱸ ᱧᱮᱞᱚᱜ ᱠᱟᱱᱟ, ᱚᱱᱟ ᱢᱩᱥᱩᱨ ᱫᱟᱞ ᱢᱮᱱᱟᱜᱼᱟ ᱟᱨ ᱪᱷᱳᱞᱟ ᱰᱟᱹᱞ ᱠᱟᱱᱟ ᱵᱟᱝ? ᱪᱷᱳᱞᱟ ᱰᱟᱹᱞ ᱟᱨ ᱢᱤᱠᱥᱪᱟᱨᱚᱜ ᱠᱟᱱᱟ ᱱᱚᱜᱼᱚᱭ᱾ ᱢᱤᱠᱥᱪᱟᱨ ᱜᱚᱫ ᱟᱠᱟᱱᱟ, ᱟᱨ ᱠᱟᱹᱴᱤᱡ ᱵᱟᱹᱠᱤ ᱢᱮᱱᱟᱜᱼᱟ ᱢᱤᱠᱥᱪᱟᱨ ᱛᱮ᱾ ᱫᱤᱭᱮ ᱯᱚᱴᱚᱢ ᱠᱟᱜ ᱦᱩᱭᱩᱜᱼᱟ, ᱦᱮᱸ ᱥᱮ? ᱛᱮᱦᱮᱧ ᱫᱚ ᱡᱤᱞ ᱫᱚ ᱵᱟᱞᱮ ᱥᱚᱲᱮᱭᱮᱫᱟ, ᱱᱤᱨᱟᱢᱤᱥ ᱜᱮ ᱥᱚᱲᱮ ᱠᱟᱱᱟ, ᱱᱤᱨᱟᱢᱤᱥ ᱠᱚ ᱞᱟᱹᱭᱟ᱾ ᱫᱟᱜ ᱠᱟᱹᱴᱤᱡ ᱟᱸᱡᱮᱫ ᱦᱚᱪᱚᱱᱤᱡ, ᱟᱨ ᱵᱤᱴᱤ ᱫᱚ ᱱᱚᱣᱟ ᱫᱷᱟᱨᱮ ᱡᱷᱟᱢᱮᱞᱟᱭᱮᱫ ᱛᱟᱵᱚᱱᱟᱭ᱾ ᱡᱟᱦᱟᱱᱟᱜ ᱜᱮ ᱨᱚᱲ ᱢᱮ ᱢᱟ᱾ ᱡᱚᱦᱟᱨ ᱜᱮ ᱥᱟᱱᱟᱢ ᱠᱚ, ᱫᱟᱜ ᱵᱟᱭ ᱟᱹᱥᱩᱲ ᱫᱟ ᱞᱮ ᱢᱟ᱾ ᱠᱷᱮᱞ ᱠᱟᱱᱟᱭ ᱪᱮᱫᱠᱟ᱾ ᱛᱮᱦᱮᱧ ᱫᱚᱵᱚᱱ ᱥᱚᱲᱮᱭᱮᱫᱟ, ᱦᱮᱸ? ᱛᱮᱦᱮᱧ ᱫᱚᱞᱮ ᱥᱚᱲᱮᱭᱮᱫᱟ᱾ ᱥᱚᱨᱚᱧᱡᱟᱢ ᱞᱤᱧ ᱢᱮᱥᱟ ᱟᱠᱟᱫ ᱛᱮ ᱱᱤᱛᱚᱜ ᱫᱚᱞᱤᱧ ᱯᱚᱴᱚᱢ ᱦᱟᱛᱟᱲ ᱟᱠᱟᱫᱟ ᱦᱟᱸᱜ᱾ ᱫᱮᱞᱟ᱾ ᱡᱚᱛᱚ ᱥᱚᱨᱚᱧᱡᱟᱢ ᱢᱮᱥᱟ ᱠᱟᱛᱮ ᱱᱤᱛᱚᱜ ᱫᱚ ᱯᱚᱴᱚᱢ ᱦᱩᱭ ᱟᱠᱟᱱᱟ ᱟᱨ ᱥᱮᱸᱜᱮᱞ ᱡᱩᱞᱟᱜ ᱦᱩᱭᱩᱜ ᱠᱟᱱᱟ᱾ ᱟᱨ ᱪᱮᱫ ᱢᱩᱪᱟᱹᱫ ᱨᱮ ᱦᱩᱭᱩᱜ ᱠᱟᱱ ᱛᱟᱵᱚᱱᱟ ᱵᱚᱱ ᱧᱮᱞᱟ ᱪᱮᱫᱠᱟ ᱴᱮᱥᱴ᱾ ᱟᱹᱰᱤ ᱥᱚᱸᱫᱷᱟᱲ ᱜᱮ ᱥᱚ ᱨᱟᱠᱟᱵ ᱠᱟᱱᱟ, ᱥᱤᱵᱤᱞ ᱜᱮ᱾ ᱢᱟᱡᱷᱮ ᱢᱟᱡᱷᱮ ᱵᱤᱱ ᱜᱷᱟᱱᱴᱟ ᱤᱫᱤ, ᱵᱟᱹᱭᱥᱟᱹᱜ ᱠᱟᱱᱟ ᱪᱮᱛᱟ? ᱜᱷᱟᱱᱴᱟ ᱤᱫᱤ ᱦᱩᱭᱩᱜᱼᱟ, ᱵᱟᱝᱠᱷᱟᱱ ᱵᱟᱹᱭᱥᱟᱹᱣ ᱜᱚᱫᱚᱜᱼᱟ᱾ ᱢᱮᱱᱟᱜ ᱜᱮᱭᱟ᱾ ᱠᱟᱨᱮᱱᱴ ᱵᱟᱝ ᱦᱤᱡᱩᱜ ᱠᱟᱱᱛᱮ ᱟᱹᱰᱤ ᱚᱥᱩᱵᱤᱫᱷᱟ ᱟᱠᱟᱱᱟ᱾ ᱟᱨ ᱫᱟᱜ ᱠᱚᱞᱮ ᱟᱹᱜᱩ ᱡᱚᱱᱚᱜ ᱠᱟᱱᱟ᱾ ᱫᱟᱠᱟ ᱧᱮᱞᱟᱜ ᱦᱩᱭᱩᱜ ᱞᱟᱹᱜᱤᱫ ᱪᱮᱫᱠᱟ ᱠᱟᱱᱟ᱾ ᱮᱱᱟᱝ ᱨᱮ ᱯᱚᱴᱚᱢ ᱨᱮ ᱛᱟᱦᱮᱸ ᱠᱟᱱ ᱛᱟᱦᱮᱸᱫ᱾ ᱪᱮᱫᱠᱟ ᱠᱟᱱᱟ ᱱᱤᱛᱚᱜ ᱫᱚ ᱤᱥᱤᱱ ᱜᱚᱫ ᱟᱠᱟᱱᱟ᱾ ᱪᱟᱣᱞᱮ ᱟᱹᱣᱨᱤᱭᱟᱜᱼᱟ? ᱪᱟᱣᱞᱮ ᱟᱹᱣᱨᱤ ᱤᱥᱤᱱᱚᱜᱼᱟ᱾ ᱫᱟᱜ ᱠᱟᱹᱴᱤᱡ ᱞᱟᱜᱟᱜᱼᱟ, ᱫᱟᱜ ᱠᱟᱹᱴᱤᱡ ᱮᱢᱟᱭ ᱦᱩᱭᱩᱜᱼᱟ᱾ ᱵᱟᱝ, ᱦᱟᱱᱛᱮ ᱟᱞᱚᱢ ᱪᱟᱞᱟᱜᱼᱟ, ᱱᱤᱛᱚᱜ ᱫᱟᱜ ᱨᱮ ᱠᱷᱮᱞ ᱞᱟᱹᱜᱤᱫ ᱱᱤᱛᱚᱜ ᱮᱴᱟᱜ ᱟᱹᱜᱩᱣᱟᱢ ᱠᱟᱱᱟᱭ ᱦᱟᱯᱮ, ᱫᱟᱜ ᱨᱮ ᱠᱷᱮᱞ ᱞᱟᱹᱜᱤᱫ ᱯᱷᱚᱴᱠᱟᱜ ᱠᱟᱱᱟᱭ᱾ ᱮᱠᱫᱚᱢ ᱵᱟᱝ, ᱱᱤᱛᱚᱜ ᱫᱟᱜ ᱵᱟᱭ ᱟᱹᱥᱩᱲ ᱫᱟᱭ, ᱵᱟᱢ ᱧᱟᱢ ᱫᱟ, ᱦᱮᱸ? ᱫᱟᱜ ᱠᱟᱹᱴᱤᱡ ᱫᱩᱞᱟᱜ ᱢᱮ᱾ ᱥᱮᱸᱜᱮᱞ ᱫᱚ ᱡᱩᱞᱩᱜ ᱠᱟᱱ ᱜᱮᱭᱟ, ᱴᱷᱤᱠ ᱜᱮᱭᱟ᱾ ᱦᱮᱸ, ᱥᱚᱲᱮ ᱦᱚᱸ ᱤᱥᱤᱱᱚᱜ ᱠᱟᱱ ᱛᱟᱵᱚᱱᱟ᱾ ᱟᱞᱚᱢ ᱨᱟᱜᱟ, ᱛᱷᱤᱨᱚᱜ ᱢᱮ, ᱛᱷᱤᱨᱚᱜ ᱢᱮ, ᱦᱮᱸ᱾ ᱟᱞᱚᱢ ᱨᱟᱜᱟ, ᱦᱮᱸ᱾ ᱟᱵᱟᱨ ᱨᱟᱜᱟᱭ, ᱛᱷᱤᱨᱚᱜ ᱢᱮ, ᱛᱷᱤᱨᱚᱜ ᱢᱮ᱾ ᱱᱚᱜᱼᱚᱭ ᱥᱚᱲᱮ ᱤᱥᱤᱱ ᱜᱚᱫᱚᱜ ᱠᱟᱱᱟ, ᱤᱥᱤᱱ ᱞᱮᱱᱠᱷᱟᱱ ᱜᱮᱞᱮ ᱡᱚᱢᱟᱵᱚᱱ, ᱦᱮᱸ᱾ ᱛᱷᱤᱨᱚᱜ ᱢᱮ, ᱛᱷᱤᱨᱚᱜ ᱢᱮ, ᱟᱞᱚᱢ ᱨᱟᱜᱟ, ᱟᱞᱚᱢ ᱨᱟᱜᱟ, ᱛᱷᱤᱨ᱾ ᱥᱚᱲᱮ ᱫᱚ ᱯᱩᱨᱟᱹ ᱠᱚᱢᱯᱞᱤᱴ ᱜᱚᱫ ᱟᱠᱟᱱ ᱛᱟᱵᱚᱱᱟ, ᱤᱥᱤᱱ ᱠᱚᱢᱯᱞᱤᱴ ᱞᱮᱠᱟ ᱦᱮᱡ ᱜᱚᱫ ᱟᱠᱟᱱᱟ᱾ ᱱᱚᱜᱼᱚᱭ ᱜᱷᱟᱱᱴᱟᱣᱟᱜ ᱠᱟᱱᱟᱭ, ᱟᱨ ᱵᱤᱴᱤ ᱫᱚ ᱱᱚᱰᱮ ᱦᱚᱵᱚᱨ ᱟᱠᱟᱱ ᱛᱟᱵᱚᱱᱟᱭ᱾ ᱯᱩᱨᱟᱹ ᱤᱥᱤᱱ ᱞᱮᱠᱟ ᱟᱠᱟᱱᱟ, ᱦᱮᱸ? ᱤᱥᱤᱱ ᱫᱚ ᱤᱥᱤᱱ ᱜᱚᱫ ᱟᱠᱟᱱᱟ᱾ ᱱᱚᱜᱼᱚ ᱱᱚᱝᱠᱟ ᱤᱥᱤᱱ, ᱯᱩᱨᱟᱹ ᱫᱷᱩᱣᱟᱹ ᱵᱷᱟᱵᱽ ᱫᱚᱢᱮ ᱨᱟᱠᱟᱵ ᱠᱟᱱᱟ, ᱚᱱᱠᱟ ᱛᱮᱜᱮᱧ ᱫᱮᱠᱷᱟᱣ ᱮᱫᱟ᱾ ᱧᱮᱞ ᱧᱟᱢ ᱫᱟᱲᱮᱭᱟᱜ ᱠᱟᱱᱟ ᱯᱮ ᱥᱮ ᱵᱟᱝ? ᱱᱤᱛᱚᱜ ᱫᱚ ᱜᱷᱟᱱᱴᱟ ᱵᱟᱹᱭᱥᱟᱹᱜᱼᱟ, ᱵᱟᱝᱠᱷᱟᱱ ᱱᱤᱛᱚᱜ ᱫᱚ ᱜᱷᱟᱱᱴᱟᱣ ᱤᱫᱤᱭᱟᱜ ᱦᱩᱭᱩᱜᱼᱟ᱾ ᱤᱥᱤᱱ ᱟᱬᱜᱚ ᱠᱮᱫᱟᱞᱮ ᱱᱚᱜᱼᱚᱭ᱾ ᱤᱥᱤᱱ ᱟᱬᱜᱚ ᱩᱛᱟᱹᱨ ᱦᱩᱭ ᱠᱟᱱᱟ᱾ ᱟᱫᱚ ᱱᱤᱛᱚᱜ ᱫᱚ ᱡᱚᱢ ᱨᱮᱭᱟᱜ ᱯᱟᱞᱟ ᱠᱟᱱ ᱛᱟᱵᱚᱱᱟ᱾ ᱱᱤᱛᱚᱜ ᱫᱚᱵᱚᱱ ᱡᱚᱢᱟ, ᱯᱩᱨᱟᱹ ᱞᱚ ᱪᱟᱞᱟᱜ ᱠᱟᱱᱟ᱾ ᱱᱚᱜᱼᱚᱭ ᱫᱟᱠᱟ ᱠᱚ ᱞᱚ, ᱛᱷᱟᱹᱨᱤ ᱨᱮ ᱞᱚ ᱡᱟᱣᱨᱟᱭᱮᱫᱟᱭ᱾ ᱟᱨ ᱱᱤᱛᱚᱜ ᱫᱚ ᱯᱩᱨᱟᱹ ᱡᱚᱢ ᱦᱩᱭᱩᱜᱼᱟ᱾ ᱟᱨ ᱥᱮᱛᱟᱜ ᱠᱷᱚᱱ ᱫᱚ ᱥᱟᱨᱟᱫᱤᱱᱮ ᱡᱟᱹᱯᱩᱫ ᱟᱠᱟᱫᱟ᱾ ᱥᱮᱛᱟᱜ ᱨᱮᱢᱟ ᱦᱟᱱᱮ ᱠᱷᱟᱹᱡᱟᱹᱲᱤ ᱡᱚᱢ ᱦᱩᱭ ᱞᱮᱱ, ᱟᱨ ᱱᱤᱛᱚᱜ ᱯᱨᱟᱭ 2-2:30 ᱞᱮᱠᱟ ᱥᱟᱰᱮ ᱜᱚᱫ ᱟᱠᱟᱱᱟ᱾ ᱟᱨ ᱫᱟᱠᱟ ᱡᱚᱢ ᱦᱩᱭᱩᱜᱼᱟ, ᱥᱚᱲᱮ ᱫᱟᱠᱟ᱾ ᱟᱠᱟᱫᱟ ᱱᱩᱠᱩ ᱱᱩᱱᱟᱹᱜ ᱜᱟᱱ ᱞᱮ ᱫᱩᱲᱩᱵ ᱩᱛᱟᱹᱨ ᱟᱠᱟᱱᱟ᱾ ᱱᱚᱣᱟ ᱫᱷᱟᱨᱮ ᱵᱤᱴᱤ ᱛᱟᱹᱠᱤᱱ, ᱦᱟᱱᱟ ᱫᱷᱟᱨᱮ ᱟᱭᱳ ᱢᱮᱱᱟᱭᱟ, ᱟᱨ ᱱᱚᱣᱟ ᱫᱷᱟᱨᱮ ᱟᱹᱞᱤᱧ ᱢᱮᱱᱟᱜ ᱞᱤᱧᱟ᱾ ᱫᱟᱠᱟ ᱞᱮ ᱡᱚᱢ ᱞᱮ ᱮᱦᱚᱵ ᱩᱛᱟᱹᱨ ᱟᱠᱟᱫᱟ ᱱᱚᱜᱼᱚᱭ᱾ ᱟᱨ ᱡᱚᱢ ᱞᱮᱜᱮ ᱵᱚᱱ᱾ ᱪᱮᱠᱟ ᱥᱤᱵᱤᱞ ᱟᱠᱟᱱᱟ? ᱚᱱᱟ ᱥᱤᱵᱤᱞ ᱟᱠᱟᱱᱟ? ᱦᱮᱸ, ᱟᱢᱮᱢ ᱡᱚᱢ ᱠᱮᱫᱟ, ᱪᱮᱠᱟ ᱥᱤᱵᱤᱞ ᱟᱠᱟᱱᱟ? ᱥᱤᱵᱤᱞ ᱟᱠᱟᱱᱟ? ᱵᱟᱵᱟ ᱪᱩᱞᱠᱟᱹ ᱫᱚ ᱦᱟᱸᱰᱮ ᱫᱚᱢᱮ ᱨᱟᱜ ᱮᱫ ᱛᱟᱵᱚᱱᱟᱭ᱾ ᱯᱩᱨᱟᱹᱧ ᱡᱚᱢ ᱩᱛᱟᱹᱨᱮᱫ ᱛᱟᱵᱚᱱᱟ᱾ ᱡᱟᱹᱯᱩᱫ ᱨᱮᱥᱮ ᱮᱛᱚ ᱡᱩᱛ ᱵᱩᱡᱷᱟᱹᱜ ᱠᱟᱱᱟ᱾ ᱟᱨ ᱫᱟᱜ ᱫᱚ ᱵᱟᱭ ᱵᱚᱱᱫᱚ ᱟᱠᱟᱫ ᱜᱮᱭᱟ, ᱚᱱᱮ ᱫᱟᱜ ᱮᱫ ᱜᱮᱭᱟᱭ᱾ ᱟᱨ ᱱᱩᱠᱩ ᱫᱚ ᱱᱚᱣᱟ ᱫᱷᱟᱨᱮ ᱠᱚ ᱡᱚᱢ ᱫᱟᱠᱚ᱾ ᱩᱱᱠᱩ ᱪᱮᱠᱟ ᱵᱩᱡᱷᱟᱹᱜ ᱠᱟᱱᱟ? ᱵᱷᱟᱜᱮ ᱜᱮ? ᱦᱮᱸ, ᱡᱚᱢ ᱞᱮ ᱮᱦᱚᱵ ᱩᱛᱟᱹᱨ ᱟᱠᱟᱫᱟ᱾ ᱥᱤᱵᱤᱞ ᱟᱠᱟᱱᱟ? ᱥᱤᱵᱤᱞ ᱟᱠᱟᱱᱟ ᱞᱟᱹᱭ ᱫᱟᱠᱤᱱ᱾ ᱵᱟᱝ ᱥᱤᱵᱤᱞ ᱠᱟᱱᱟ ᱤᱧᱟᱹᱜ ᱫᱚ᱾ ᱟᱭᱟᱜ ᱫᱚ ᱵᱟᱝ ᱥᱤᱵᱤᱞ ᱠᱟᱱᱟ, ᱛᱟᱦᱚᱞᱮ ᱱᱚᱰᱮ ᱞᱟᱹᱭ ᱢᱮ᱾